ᱡᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱫᱚ ᱠᱷᱚᱸᱰ ᱫᱚ ᱵᱟᱝ ᱦᱩᱭ ᱞᱮᱱᱟ, ᱱᱩᱠᱤᱱᱟᱜ ᱵᱚᱸᱜᱟ ᱵᱩᱨᱩ ᱛᱟᱞᱮ ᱵᱟᱹᱱᱩᱜᱼᱟ ᱪᱮᱫᱟᱜ? ᱢᱚᱱᱮ ᱦᱩᱭᱩᱜ ᱠᱟᱱᱟ ᱦᱟᱸᱥ ᱦᱟᱸᱥᱤᱞ ᱫᱚ ᱱᱩᱠᱤᱱ ᱚᱠᱟᱭᱮᱱᱟᱠᱤᱱ? ᱯᱳᱭᱞᱳ ᱯᱤᱞᱪᱩ ᱦᱟᱲᱟᱢ ᱯᱤᱞᱪᱩ ᱵᱩᱰᱷᱤ ᱠᱚ ᱵᱮᱱᱟᱣ ᱠᱤᱱᱟ, ᱛᱟᱨᱯᱚᱨᱮ ᱩᱱᱠᱤᱱ ᱦᱚᱯᱚᱱ ᱠᱚ ᱵᱮᱱᱟᱣ ᱠᱤᱱᱟ, ᱢᱟᱱᱮ ᱩᱱᱠᱤᱱ ᱨᱟᱹᱱᱩ ᱠᱚ ᱦᱚᱯᱚᱱ, ᱨᱟᱹᱱᱩ ᱦᱚᱯᱚᱱ᱾ ᱛᱟᱨᱯᱚᱨᱮ ᱟᱨᱚ ᱠᱤᱪᱷᱩ ᱠᱟᱛᱷᱟ ᱢᱮᱱᱟᱜᱼᱟ, ᱡᱮᱢᱚᱱ ᱟᱹᱰᱤ ᱦᱚᱲ ᱢᱤᱫᱴᱟᱝ ᱠᱟᱛᱷᱟ ᱯᱨᱚᱥᱱᱚ ᱢᱤᱫᱴᱟᱝ ᱨᱟᱠᱟᱵ ᱜᱮᱭᱟ ᱡᱮ ᱱᱚᱣᱟ ᱜᱚᱡ ᱜᱩᱨ ᱨᱮᱱᱟᱜ ᱠᱟᱛᱷᱟ, ᱤᱱᱫᱮᱱ ᱥᱤᱝ ᱢᱟᱱᱫᱟᱱ ᱥᱤᱝ ᱜᱚᱡ ᱮᱱᱟᱠᱤᱱ, ᱚᱱᱟ ᱛᱟᱞᱟᱛᱮ ᱵᱷᱟᱸᱰᱟᱱ ᱪᱟᱹᱞᱩᱭᱮᱱ ᱛᱟᱵᱚᱱᱟ ᱥᱮ ᱟᱵᱚ ᱪᱚᱞ ᱟᱠᱟᱱᱟ ᱵᱚᱱ ᱪᱚᱯᱩᱨᱤ ᱨᱮ, ᱢᱟᱹᱱᱢᱤᱭᱟᱜ ᱥᱟᱹᱨᱤ ᱫᱷᱚᱨᱚᱢ ᱨᱮᱱᱟᱜ ᱵᱷᱟᱸᱰᱟᱱ ᱵᱤᱱᱛᱤ ᱛᱟᱞᱟᱛᱮ ᱢᱚᱬᱮ ᱠᱚ ᱛᱩᱨᱩᱭ ᱠᱚᱫᱚ ᱵᱚᱸᱜᱟ ᱨᱩᱯ ᱨᱮ ᱢᱤᱫᱴᱟᱝ ᱠᱷᱚᱸᱰ ᱟᱛᱟᱝ ᱠᱟᱛᱮ ᱟᱵᱚ ᱛᱟᱞᱟᱨᱮ ᱢᱮᱱᱟᱜ ᱠᱚᱣᱟ᱾ ᱱᱩᱠᱩ ᱫᱚ ᱞᱤᱴᱟᱹ ᱥᱚᱸᱜᱮ ᱛᱤᱸᱜᱩᱱ, ᱫᱩᱲᱩᱵ ᱛᱤᱸᱜᱩᱱ ᱦᱚᱲ ᱠᱷᱟᱹᱛᱤᱨ ᱛᱮ ᱞᱤᱴᱟᱹ ᱜᱚᱲᱚᱢ ᱠᱟᱱᱟ ᱠᱚ, ᱡᱟᱦᱮᱨ ᱮᱨᱟᱱ ᱜᱚᱲᱚᱢ ᱠᱟᱱᱟ ᱠᱚ, ᱜᱚᱲᱚᱢ ᱯᱟᱦᱴᱟ ᱩᱱᱠᱩ ᱛᱟᱞᱟᱛᱮ ᱟᱵᱚ ᱴᱷᱮᱱ ᱦᱮᱡ ᱟᱠᱟᱱ ᱠᱷᱟᱹᱛᱤᱨ ᱛᱮ ᱱᱩᱠᱩ ᱫᱚ ᱟᱵᱚ ᱩᱱᱠᱩ ᱵᱚᱸᱜᱟ ᱠᱟᱱ ᱜᱮᱭᱟ ᱠᱚ, ᱞᱤᱴᱟᱹ ᱥᱚᱸᱜᱮ ᱫᱩᱲᱩᱵ ᱛᱤᱸᱜᱩᱱ ᱦᱚᱲ ᱠᱟᱱᱟ ᱠᱚ᱾ ᱱᱩᱠᱩ ᱫᱷᱚᱨᱚᱢ ᱠᱚ ᱜᱚᱴᱟᱣᱮᱫ ᱛᱟᱵᱚᱱᱟ, ᱵᱟᱯᱞᱟ ᱠᱟᱹᱢᱤ ᱱᱩᱠᱩ ᱛᱟᱞᱟᱛᱮ, ᱛᱤᱱᱟᱹᱜ ᱡᱷᱚᱛᱚ ᱠᱟᱹᱢᱤ ᱢᱚᱬᱮ ᱠᱚ ᱛᱩᱨᱩᱭ ᱠᱚ ᱛᱟᱞᱟᱛᱮ ᱦᱩᱭᱱᱟ᱾ ᱱᱚᱜᱼᱚᱭ ᱡᱮ ᱱᱩᱠᱩᱣᱟᱜ ᱫᱚ ᱜᱚᱡ ᱜᱩᱨ ᱨᱮᱱᱟᱜ ᱡᱷᱚᱛᱚ ᱵᱚᱸᱜᱟᱭᱮᱱᱟ ᱠᱚ, ᱵᱚᱸᱜᱟ ᱵᱩᱨᱩ ᱦᱩᱭᱱᱟ, ᱟᱨᱚ ᱱᱚᱣᱟ ᱠᱟᱛᱷᱟ ᱦᱩᱭ ᱫᱟᱲᱮᱭᱟᱜᱼᱟ ᱡᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱫᱚ ᱠᱷᱚᱸᱰ ᱫᱚ ᱵᱟᱝ ᱦᱩᱭ ᱞᱮᱱᱟ, ᱱᱩᱠᱤᱱᱟᱜ ᱵᱚᱸᱜᱟ ᱵᱩᱨᱩ ᱛᱟᱞᱮ ᱵᱟᱹᱱᱩᱜᱼᱟ ᱪᱮᱫᱟᱜ? ᱠᱟᱛᱷᱟ ᱦᱩᱭᱩᱜ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱫᱚ ᱴᱷᱟᱹᱠᱩᱨ ᱨᱮᱱ ᱜᱮ ᱚᱝᱥᱚ ᱠᱟᱱᱟ ᱠᱤᱱ᱾ ᱯᱤᱞᱪᱩ ᱦᱟᱲᱟᱢ ᱯᱤᱞᱪᱩ ᱵᱩᱲᱦᱤ ᱫᱚ ᱩᱱᱠᱤᱱᱟᱜ ᱜᱚᱡ ᱫᱚ ᱢᱚᱧᱪᱚᱯᱩᱨᱤ ᱨᱮ ᱵᱟᱝ ᱦᱩᱭ ᱠᱟᱱᱟ᱾ ᱡᱚᱢᱥᱤᱢ ᱵᱤᱱᱛᱤ ᱨᱮ ᱟᱵᱚ ᱵᱟᱵᱚᱱ ᱧᱟᱢᱟ᱾ ᱱᱩᱠᱤᱱ ᱫᱚ ᱟᱹᱠᱤᱱᱟᱜ ᱦᱟᱲᱟᱢ ᱵᱚᱭᱮᱥ ᱮᱱ ᱠᱷᱟᱱ ᱠᱤᱱ, ᱱᱩᱠᱤᱱ ᱫᱚ ᱥᱮᱱ ᱢᱟ ᱯᱩᱨᱟᱹ ᱠᱤᱱ ᱛᱟᱲᱟᱢ ᱯᱟᱨᱚᱢᱮᱱᱟ, ᱥᱮᱱ ᱱᱟᱠᱤᱱ ᱴᱷᱟᱹᱠᱩᱨ ᱴᱷᱮᱱ ᱢᱮᱥᱟ᱾ ᱥᱮ ᱴᱷᱟᱹᱠᱩᱨᱟᱜ ᱫᱮᱦᱚ ᱦᱚᱲᱢᱚ ᱨᱮᱜᱮ ᱠᱤᱱ ᱱᱩᱠᱤᱱ ᱫᱚ ᱢᱮᱥᱟᱭᱮᱱᱟ᱾ ᱡᱮᱢᱚᱱ ᱦᱩᱭᱩᱜ ᱠᱟᱱᱟ, ᱦᱟᱸᱥ ᱦᱟᱸᱥᱤᱞ ᱫᱚ ᱱᱩᱠᱤᱱ ᱚᱠᱟᱭᱮᱱᱟᱠᱤᱱ? ᱦᱟᱸᱥ ᱦᱟᱸᱥᱤᱞ ᱛᱮ ᱵᱤᱞᱤ ᱛᱟᱞᱟᱛᱮ ᱱᱩᱠᱩ ᱢᱟᱹᱱᱢᱤᱭᱟᱜ ᱯᱚᱝᱲᱟ ᱴᱷᱟᱹᱠᱩᱨᱟᱜ ᱚᱝ ᱛᱮ ᱮᱢ ᱡᱤᱣᱤ ᱦᱟᱸᱥ ᱦᱟᱸᱥᱤᱞ ᱨᱮ ᱩᱪᱟᱹᱲ ᱠᱟᱛᱮ ᱵᱤᱞᱤ ᱛᱟᱞᱟᱛᱮ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱤᱱ ᱦᱩᱭᱱᱟᱠᱤᱱ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ ᱠᱚ ᱦᱩᱭᱱᱟ᱾ ᱯᱤᱞᱪᱩ ᱦᱟᱲᱟᱢ ᱯᱤᱞᱪᱩ ᱩᱱᱠᱩ ᱦᱚᱯᱚᱱ ᱛᱮᱠᱚ, ᱛᱟᱦᱞᱮ ᱡᱤᱣᱤ ᱫᱚ ᱦᱟᱸᱰᱮ ᱠᱷᱚᱱ ᱦᱟᱸᱥ ᱦᱟᱸᱥᱤᱞ ᱠᱷᱚᱱ ᱦᱮᱡ ᱠᱟᱱᱟ᱾ ᱛᱟᱦᱞᱮ ᱦᱟᱸᱥ ᱦᱟᱸᱥᱤᱞ ᱚᱠᱟ ᱛᱮᱠᱤᱱ ᱪᱟᱞᱟᱣ ᱮᱱᱟ? ᱦᱟᱸᱥ ᱦᱟᱸᱥᱤᱞ ᱫᱚ ᱥᱮᱨᱢᱟᱯᱩᱨᱤ ᱨᱮ ᱦᱤᱦᱤᱲᱤ ᱯᱤᱯᱤᱲᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱫᱚᱦᱚ ᱦᱚᱴᱚ ᱠᱟᱛᱮ ᱡᱚᱠᱷᱚᱱ ᱫᱷᱟᱹᱨᱛᱤ ᱛᱚᱞ ᱮᱱᱟ, ᱱᱩᱠᱤᱱ ᱥᱮᱨᱢᱟᱯᱩᱨᱤ ᱨᱮ ᱴᱷᱟᱹᱠᱩᱨ ᱟᱨ ᱴᱷᱟᱹᱠᱨᱟᱹᱱᱟᱜ ᱦᱚᱲᱢᱚ ᱨᱮᱠᱤᱱ ᱥᱮᱱ ᱢᱮᱥᱟᱭᱮᱱᱟ᱾ ᱠᱟᱨᱚᱱ ᱦᱟᱸᱥ ᱦᱟᱸᱥᱤᱞ ᱫᱚ ᱴᱷᱟᱹᱠᱩᱨ ᱟᱨ ᱴᱷᱟᱹᱠᱨᱟᱹᱱᱟᱜ ᱢᱟᱹᱭᱞᱟᱹ ᱠᱷᱚᱱ ᱠᱤᱱ ᱦᱮᱡ ᱞᱮᱱᱟ᱾ ᱛᱟᱦᱞᱮ ᱩᱱᱠᱤᱱ ᱠᱟᱱ ᱜᱮᱭᱟ ᱠᱤᱱ᱾ ᱚᱱᱟ ᱞᱮᱠᱟᱛᱮ ᱟᱵᱚ ᱠᱤᱪᱷᱩ ᱡᱚᱢᱥᱤᱢ ᱵᱤᱱᱛᱤ ᱨᱮᱱᱟᱜ ᱠᱟᱛᱷᱟ ᱢᱮᱱᱟᱜᱼᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱱᱩᱠᱤᱱ ᱫᱚ ᱵᱟᱹᱠᱤᱱ ᱜᱚᱡ ᱜᱩᱨ ᱠᱟᱱᱟ, ᱥᱮᱨᱢᱟᱯᱩᱨᱤ ᱠᱤᱱ ᱪᱟᱞᱟᱣ ᱠᱟᱱᱟ᱾ ᱥᱮᱨᱢᱟᱯᱩᱨᱤ ᱥᱮᱱ ᱮᱱ ᱜᱮ ᱴᱷᱟᱹᱠᱩᱨ ᱴᱷᱮᱱ ᱢᱮᱥᱟᱭᱮᱱᱟ ᱠᱤᱱ᱾ ᱚᱱᱟᱛᱮ ᱩᱱᱠᱤᱱᱟᱜ ᱫᱚ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱥᱩᱫᱷᱩ ᱱᱩᱠᱤᱱᱟᱜ ᱵᱚᱸᱜᱟ ᱵᱩᱨᱩ ᱢᱮᱱᱟᱜᱼᱟ ᱛᱤᱱ ᱥᱚᱢᱚᱭ? ᱡᱮ ᱯᱤᱞᱪᱩ ᱦᱟᱲᱟᱢ ᱯᱤᱞᱪᱩ ᱵᱩᱰᱷᱤ ᱛᱟᱞᱟᱛᱮ ᱦᱟᱺᱰᱤ ᱫᱚ ᱪᱚᱞ ᱞᱮᱱᱟ᱾ ᱦᱟᱺᱰᱤ ᱫᱚ ᱮᱴᱟᱜ ᱦᱚᱲ ᱫᱚ ᱵᱟᱠᱚ ᱪᱚᱞ ᱠᱟᱫᱟ᱾ ᱚᱠᱚᱭ ᱪᱚᱞ ᱦᱚᱪᱚ ᱞᱮᱫᱟ? ᱞᱤᱴᱟᱹ ᱜᱚᱸᱥᱟᱭ ᱪᱚᱞ ᱦᱚᱪᱚ ᱠᱮᱫᱟ᱾ ᱚᱠᱚᱭᱟᱜ ᱠᱟᱛᱷᱟ ᱛᱮ ᱪᱚᱞ ᱦᱚᱪᱚ ᱠᱮᱫᱟᱭ? ᱴᱷᱟᱹᱠᱩᱨ ᱜᱚᱸᱥᱟᱭᱟᱜ, ᱴᱷᱟᱹᱠᱩᱨᱟᱜ ᱠᱟᱛᱷᱟ ᱛᱮ ᱪᱚᱞ ᱠᱮᱫᱟᱭ᱾ ᱥᱤᱥᱤᱨᱡᱟᱹᱣᱤᱡ ᱯᱨᱚᱵᱷᱩ ᱴᱷᱮᱱ ᱴᱷᱟᱹᱠᱩᱨ ᱩᱱᱤ ᱪᱚᱞ ᱦᱚᱪᱚ ᱠᱮᱫᱟ᱾ ᱪᱮᱫ? ᱡᱮ ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱠᱟᱱᱟ ᱠᱤᱱ, ᱱᱩᱠᱤᱱ ᱟᱹᱠᱤᱱ ᱵᱚᱭᱦᱟ ᱥᱟᱹᱜᱟᱹᱭ ᱫᱷᱩᱲᱤ ᱠᱟᱛᱮ ᱵᱟᱹᱠᱤᱱ ᱜᱟᱯᱟᱱ ᱫᱟᱲᱮᱭᱟᱜ ᱠᱟᱱᱟ, ᱛᱤᱨᱤ ᱯᱩᱨᱩᱥ ᱨᱮ ᱵᱟᱹᱠᱤᱱ ᱜᱟᱯᱟᱱ ᱫᱟᱲᱮᱭᱟᱜ ᱠᱟᱱᱛᱮ ᱢᱚᱧᱪᱚᱯᱩᱨᱤ ᱨᱮ ᱥᱮ ᱫᱷᱟᱹᱨᱛᱤᱯᱩᱨᱤ ᱨᱮ ᱢᱟᱹᱱᱢᱤ ᱥᱤᱨᱡᱚᱱ ᱨᱮᱱᱟᱜ ᱠᱟᱹᱢᱤ ᱦᱚᱨᱟ ᱴᱷᱟᱹᱠᱩᱨ ᱵᱟᱭ ᱟᱹᱲᱛᱤ ᱫᱟᱲᱮᱭᱟᱜ ᱠᱟᱱᱟ, ᱥᱮ ᱞᱤᱴᱟᱹ ᱱᱚᱣᱟ ᱵᱟᱭ ᱥᱟᱹᱦᱤ ᱡᱩᱦᱤ ᱫᱟᱲᱮᱭᱟᱜ ᱠᱟᱱᱟ᱾ ᱛᱟᱦᱚᱞᱮ ᱴᱷᱟᱹᱠᱩᱨ ᱴᱷᱮᱱ ᱞᱤᱴᱟᱹᱭ ᱢᱮᱱ ᱠᱮᱫᱟ, ᱜᱚᱸᱥᱟᱭ, ᱡᱮ ᱮᱦᱳ ᱯᱮ ᱯᱩᱨᱤ ᱨᱮᱱ ᱜᱟᱹᱞᱤᱢ, ᱱᱩᱠᱤᱱ ᱛᱚ ᱢᱚᱧᱪᱚᱯᱩᱨᱤ ᱟᱹᱰᱤ ᱢᱟᱨᱟᱝ ᱟᱢᱨᱮᱱ ᱡᱤᱣᱤ ᱦᱟᱹᱴᱤᱧ ᱢᱟᱹᱱᱢᱤ ᱠᱤᱱ ᱥᱤᱨᱡᱚᱱ ᱟᱠᱟᱱᱟ, ᱱᱩᱠᱤᱱ ᱛᱚ ᱵᱟᱹᱧ ᱜᱟᱯᱟᱱ ᱫᱟᱲᱮᱭᱟᱠᱤᱱ ᱠᱟᱱᱟ, ᱪᱤᱠᱟᱹᱛᱤᱧ ᱜᱟᱯᱟᱱ ᱠᱤᱱᱟᱹ? ᱦᱟᱨᱟ ᱟᱠᱟᱱᱟ ᱠᱤᱱ ᱩᱱᱟᱹᱜ ᱮᱫᱮᱞ ᱠᱟᱯᱟᱴ ᱡᱷᱟᱢᱟᱨ ᱥᱟᱨᱡᱚᱢ ᱯᱚᱦᱟ ᱠᱚᱲᱟ ᱟᱠᱟᱱᱟ, ᱮᱫᱮᱞ ᱠᱟᱯᱟᱴ ᱡᱷᱟᱢᱟᱨ ᱠᱩᱲᱤ ᱠᱟᱱᱟ, ᱛᱟᱦᱚᱞᱮ ᱱᱩᱠᱤᱱᱤᱧ ᱜᱟᱯᱟᱱ ᱠᱤᱱ ᱪᱤᱠᱟᱹᱛᱮ? ᱩᱱᱨᱮ ᱴᱷᱟᱹᱠᱩᱨᱮ ᱞᱟᱹᱭ ᱠᱮᱫᱟ ᱡᱮ ᱴᱟᱹᱴᱤ ᱡᱷᱟᱹᱨᱤ ᱫᱷᱟᱨᱮ ᱨᱮ ᱨᱟᱹᱱᱩ ᱫᱟᱨᱮ, ᱨᱟᱹᱱᱩ ᱢᱤᱫᱴᱟᱝ ᱵᱚᱸᱜᱟ ᱠᱩᱲᱤ ᱫᱟᱨᱮ ᱨᱩᱯ ᱨᱮ ᱨᱟᱹᱱᱩᱭ ᱨᱚᱦᱚᱭ ᱠᱟᱫᱮᱭᱟ, ᱩᱱᱤ ᱟᱹᱜᱩ ᱠᱟᱛᱮ ᱵᱮᱱᱟᱣ ᱦᱚᱪᱚ ᱠᱤᱱ ᱢᱮ᱾ ᱛᱟᱦᱚᱞᱮ ᱩᱱᱤ ᱯᱳᱭᱞᱳ ᱠᱤᱱ ᱵᱮᱱᱟᱣ ᱠᱮᱫᱟ, ᱢᱤᱫᱴᱟᱝ ᱦᱟᱲᱟᱢ ᱟᱨ ᱢᱤᱫᱴᱟᱝ ᱵᱩᱰᱷᱤ ᱠᱤᱱ ᱵᱮᱱᱟᱣ ᱠᱮᱫᱟ, ᱢᱤᱫᱴᱟᱝ ᱯᱤᱞᱪᱩ ᱦᱟᱲᱟᱢ ᱯᱤᱞᱪᱩ ᱵᱩᱰᱷᱤ, ᱢᱟᱨᱟᱝ ᱨᱟᱹᱱᱩ ᱠᱤᱱ ᱵᱮᱱᱟᱣ ᱠᱮᱫᱟ᱾ ᱚᱱᱟ ᱠᱷᱚᱱ ᱞᱤᱴᱟᱹᱭ ᱩᱫᱩᱜ ᱟᱹᱠᱤᱱ ᱠᱟᱱᱟ, ᱚᱱᱟ ᱠᱷᱚᱱ ᱟᱹᱰᱤ ᱛᱮ ᱦᱚᱯᱚᱱ ᱠᱤᱱ ᱛᱮᱭᱟᱨ ᱠᱮᱫ ᱠᱚᱣᱟ᱾ ᱛᱟᱦᱚᱞᱮ ᱩᱱᱠᱤᱱ ᱦᱚᱯᱚᱱ ᱜᱮ ᱚᱱᱟ ᱨᱟᱹᱱᱩ ᱜᱮ ᱟᱵᱚ, ᱚᱱᱟ ᱢᱟᱨᱟᱝ ᱨᱟᱹᱱᱩ ᱫᱚ ᱤᱛᱟᱹ ᱨᱟᱹᱱᱩ ᱠᱟᱱᱟ᱾ ᱛᱟᱦᱚᱞᱮ ᱯᱚᱨᱚᱵᱚᱨᱛᱤ ᱟᱵᱟᱨ ᱡᱚᱠᱷᱚᱱ ᱨᱟᱹᱱᱩ ᱠᱚ ᱪᱟᱯᱟᱫᱟ, ᱟᱵᱚ ᱦᱚᱲ ᱵᱚᱱ ᱪᱤᱠᱟᱹᱭᱟ? ᱡᱚᱠᱷᱚᱱ ᱟᱵᱚ ᱟᱭᱳ ᱦᱚᱲ ᱠᱚ ᱨᱟᱹᱱᱩ ᱠᱚ ᱪᱟᱯᱟᱫᱟ, ᱯᱳᱭᱞᱳ ᱯᱤᱞᱪᱩ ᱦᱟᱲᱟᱢ ᱯᱤᱞᱪᱩ ᱵᱩᱰᱷᱤ ᱠᱚ ᱵᱮᱱᱟᱣ ᱠᱤᱱᱟ, ᱛᱟᱨᱯᱚᱨᱮ ᱩᱱᱠᱤᱱ ᱦᱚᱯᱚᱱ ᱠᱚ ᱵᱮᱱᱟᱣ ᱠᱤᱱᱟ, ᱢᱟᱱᱮ ᱩᱱᱠᱤᱱ ᱨᱟᱹᱱᱩ ᱠᱚ ᱦᱚᱯᱚᱱ, ᱨᱟᱹᱱᱩ ᱦᱚᱯᱚᱱ᱾ ᱛᱟᱦᱚᱞᱮ ᱩᱱᱤ ᱡᱮ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱦᱟᱺᱰᱤ ᱧᱩ ᱠᱟᱛᱮᱫ, ᱱᱩᱭ ᱵᱩᱞ ᱠᱟᱛᱮᱫ ᱦᱟᱺᱰᱤ ᱥᱤᱨᱡᱚᱱ ᱫᱚ ᱩᱱᱠᱤᱱ ᱠᱤᱱ ᱵᱮᱱᱟᱣ ᱠᱟᱫᱟ᱾ ᱛᱟᱦᱚᱞᱮ ᱚᱱᱟᱛᱮ ᱟᱵᱚᱣᱟᱜ ᱵᱚᱝᱥ ᱯᱚᱝᱲᱟ ᱯᱟᱨᱪᱟᱣ ᱨᱮᱱᱟᱜ ᱠᱟᱹᱢᱤ ᱦᱚᱨᱟ ᱚᱱᱟ ᱦᱮᱡ ᱟᱠᱟᱱᱟ᱾ ᱛᱟᱦᱚᱞᱮ ᱩᱱᱤ ᱢᱮᱱ ᱠᱮᱫᱟᱭ ᱡᱮ ᱱᱩᱠᱤᱱ ᱫᱚ ᱡᱮᱦᱮᱛᱩ ᱪᱷᱟᱹᱴᱭᱟᱹᱨ ᱥᱚᱢᱚᱭ ᱯᱤᱞᱪᱩ ᱦᱟᱲᱟᱢ ᱯᱤᱞᱪᱩ ᱵᱩᱲᱦᱤ ᱟᱵᱚ ᱫᱚ ᱩᱱᱠᱤᱱ ᱦᱟᱺᱰᱤ ᱮᱢᱟ ᱠᱤᱱ ᱦᱩᱭᱩᱜᱼᱟ, ᱠᱟᱨᱚᱱ ᱱᱚᱣᱟ ᱫᱚ ᱩᱱᱠᱤᱱ ᱠᱷᱚᱱ ᱥᱤᱨᱡᱚᱱ ᱦᱩᱭ ᱞᱮᱱᱟ᱾ ᱚᱠᱚᱭ ᱦᱟᱺᱰᱤ ᱯᱳᱭᱞᱳᱭ ᱵᱚᱸᱜᱟ ᱞᱮᱫᱟ? ᱯᱤᱞᱪᱩ ᱦᱟᱲᱟᱢᱮ ᱵᱚᱸᱜᱟ ᱞᱮᱫᱟ᱾ ᱚᱠᱚᱭ ᱵᱚᱸᱜᱟ ᱦᱚᱪᱚ ᱞᱮᱫᱟ? ᱞᱤᱴᱟᱹᱭ ᱵᱚᱸᱜᱟ ᱦᱚᱪᱚ ᱞᱮᱫᱟ᱾ ᱵᱟᱸᱠᱷᱮᱲ ᱞᱮᱫᱟᱭ ᱚᱠᱚᱭ? ᱞᱤᱴᱟᱹᱭ ᱵᱟᱸᱠᱷᱮᱲ ᱞᱮᱫᱟ᱾ ᱪᱮᱫ ᱮ ᱞᱟᱹᱭᱫᱟ? ᱡᱮ ᱡᱚᱦᱟᱨ ᱜᱚᱸᱥᱟᱭ ᱵᱟ ᱠᱚ ᱞᱟᱹᱭᱫᱟ᱾ ᱟᱵᱚ ᱡᱚᱢᱥᱤᱢ ᱵᱤᱱᱛᱤ ᱟᱹᱫ ᱨᱮ ᱯᱳᱭᱞᱳ ᱡᱚᱠᱷᱚᱱ ᱦᱟᱺᱰᱤ ᱞᱟᱹᱜᱤᱫ ᱪᱟᱠᱟ ᱦᱟᱺᱰᱤ ᱨᱟᱹᱱᱩ ᱵᱚᱸᱜᱟᱜ ᱠᱟᱱᱟ, ᱵᱟᱭ ᱞᱟᱹᱭᱫᱟ᱾ ᱩᱱᱤ ᱪᱮᱫ ᱮ ᱢᱮᱛᱟᱭ ᱠᱟᱱᱟ? ᱡᱮ ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱟᱠᱟ ᱦᱟᱺᱰᱤ ᱧᱩᱛᱩᱢ ᱛᱮ ᱨᱟᱱ ᱫᱟᱜ, ᱨᱟᱹᱱᱩ ᱧᱩᱛᱩᱢ ᱛᱮ ᱱᱚᱜᱼᱚᱭ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ, ᱱᱚᱣᱟ ᱪᱟᱠᱟ ᱦᱟᱺᱰᱤ ᱞᱮ ᱮᱢᱟᱢ ᱠᱟᱱ, ᱠᱩᱲᱤ ᱥᱮ ᱠᱩᱥᱟᱹᱞ ᱫᱟᱜ ᱟᱛᱟᱝ ᱠᱟᱜ, ᱛᱮᱞᱟ ᱠᱟᱜ ᱢᱮ᱾ ᱱᱚᱣᱟ ᱦᱟᱺᱰᱤ ᱥᱤᱵᱤᱞ ᱠᱚᱜ, ᱥᱚᱲᱚᱢ ᱠᱚᱜ, ᱦᱮᱸ ᱥᱮ ᱱᱚᱣᱟ ᱦᱟᱺᱰᱤ ᱧᱩ ᱛᱮ ᱱᱩᱠᱤᱱ ᱵᱩᱞ ᱠᱚᱜ, ᱵᱷᱤᱸᱫᱟᱹᱲ ᱠᱚᱜ, ᱛᱤᱨᱤ ᱡᱩᱨᱤ ᱜᱟᱯᱟᱱ ᱠᱚᱜ ᱢᱟᱠᱤᱱ ᱜᱚᱸᱥᱟᱭ᱾ ᱚᱠᱚᱭ ᱞᱟᱹᱭᱫᱟ? ᱞᱤᱴᱟᱹᱭ ᱢᱮᱱᱫᱟ᱾ ᱛᱟᱦᱞᱮ ᱩᱱ ᱥᱚᱢᱚᱭ ᱦᱟᱺᱰᱤ ᱨᱮ, ᱦᱟᱺᱰᱤ ᱫᱚ ᱪᱮᱫᱟᱜ ᱥᱤᱨᱡᱚᱱ ᱞᱮᱫᱟ? ᱦᱟᱺᱰᱤ ᱫᱚ ᱢᱟᱹᱱᱢᱤ ᱟᱨ ᱥᱟᱹᱜᱟᱹᱭ ᱫᱷᱩᱲᱤ ᱠᱟᱛᱮ, ᱦᱟᱺᱰᱤ ᱢᱟᱹᱱᱢᱤ ᱧᱩ ᱦᱚᱪᱚ ᱠᱟᱛᱮ ᱯᱚᱝᱲᱟᱭ ᱯᱟᱨᱪᱟᱣ ᱞᱮᱫᱟ᱾ ᱦᱟᱺᱰᱤ ᱠᱷᱟᱱ ᱜᱮ ᱡᱳᱵᱚᱱ ᱨᱮᱱᱟᱜ, ᱡᱮ ᱡᱩᱣᱟᱹᱱ ᱫᱟᱲᱮ ᱨᱮᱱᱟᱜ ᱵᱟᱛᱟᱨ ᱵᱚᱦᱮᱞᱚᱜᱼᱟ᱾ ᱛᱚ ᱚᱱᱮ ᱚᱱᱟ ᱦᱩᱭ ᱠᱟᱛᱮ ᱯᱚᱨᱚᱵᱚᱨᱛᱤ ᱠᱟᱞ ᱨᱮ ᱡᱚᱠᱷᱚᱱ ᱢᱟᱹᱱᱢᱤ ᱠᱚ ᱥᱟᱸᱜᱮᱭᱮᱱᱟ, ᱯᱚᱝᱲᱟ ᱠᱚ ᱯᱟᱨᱪᱟᱣᱮᱱᱟ, ᱟᱫᱚ ᱞᱤᱴᱟᱹ ᱡᱚᱠᱷᱚᱱ ᱢᱟᱹᱱᱢᱤ ᱵᱷᱟᱵᱽ ᱨᱮ ᱟᱬᱜᱚ ᱠᱮᱫ ᱠᱚᱣᱟ, ᱢᱮᱛᱟᱫ ᱠᱚᱣᱟ ᱡᱮ ᱵᱟᱝ, ᱟᱫᱚ ᱫᱮᱵᱟᱞᱳ ᱵᱷᱟᱵᱽ ᱨᱮ ᱦᱟᱺᱰᱤ ᱧᱩ ᱨᱮᱱᱟᱜ ᱞᱟᱹᱠᱛᱤ ᱦᱩᱭᱱᱟ, ᱱᱤᱛᱚᱜ ᱫᱚ ᱦᱟᱺᱰᱤ ᱫᱚ ᱧᱩᱭ ᱞᱟᱹᱜᱤᱫ ᱫᱚ ᱵᱟᱝ, ᱦᱟᱺᱰᱤ ᱫᱚ ᱪᱚᱰᱚᱨ ᱞᱟᱹᱜᱤᱫ᱾ ᱛᱟᱦᱞᱮ ᱟᱵᱚ ᱚᱱᱮ ᱚᱱᱟᱛᱮ ᱯᱤᱞᱪᱩ ᱦᱟᱲᱟᱢ ᱯᱤᱞᱪᱩ ᱵᱩᱲᱦᱤ ᱠᱷᱚᱸᱰ ᱵᱟᱹᱱᱩᱜᱼᱟ, ᱠᱷᱟᱹᱞᱤ ᱪᱷᱟᱹᱴᱭᱟᱹᱨ ᱥᱚᱢᱚᱭ ᱨᱮ ᱯᱤᱞᱪᱩ ᱦᱟᱲᱟᱢ ᱯᱤᱞᱪᱩ ᱵᱩᱲᱦᱤ ᱟᱵᱚ ᱛᱟᱝ ᱦᱟᱺᱰᱤ ᱟᱨ ᱵᱚᱰᱚᱡ ᱦᱟᱺᱰᱤ, ᱵᱚᱰᱚᱡ ᱦᱟᱺᱰᱤ ᱢᱟᱱᱮ ᱢᱮᱨᱟ ᱟᱨ ᱢᱮᱥᱟ ᱢᱮᱱᱟᱜᱼᱟ᱾ ᱯᱤᱞᱪᱩ ᱚᱸᱰᱮ ᱢᱟᱨᱟᱝ ᱵᱩᱨᱩ ᱫᱚ ᱛᱟᱝ ᱦᱟᱺᱰᱤ ᱵᱚᱱ ᱮᱢᱟᱭᱟ ᱢᱤᱫ ᱴᱩᱠᱩᱡ ᱨᱮ, ᱚᱱᱟ ᱢᱤᱫ ᱴᱩᱠᱩᱡ ᱞᱟᱜᱟᱜᱼᱟ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱮᱢᱟ ᱠᱤᱱ ᱞᱟᱹᱜᱤᱫ ᱟᱨ ᱢᱤᱫᱴᱟᱝ ᱴᱩᱠᱩᱡ ᱞᱟᱜᱟᱜᱼᱟ, ᱚᱱᱟᱛᱮ ᱡᱚᱲ ᱦᱟᱺᱰᱤ ᱞᱟᱜᱟᱜᱼᱟ᱾ ᱡᱮ ᱠᱚᱲᱟ ᱠᱚ ᱞᱟᱹᱜᱤᱫ ᱢᱤᱫᱴᱟᱝ, ᱠᱩᱲᱤ ᱠᱚ ᱞᱟᱹᱜᱤᱫ ᱢᱤᱫᱴᱟᱝ, ᱱᱚᱣᱟ ᱠᱟᱛᱷᱟ ᱫᱚ ᱟᱵᱚᱣᱟᱜ ᱡᱚᱢᱥᱤᱢ ᱵᱤᱱᱛᱤ ᱵᱟᱭ ᱥᱟᱯᱳᱨᱴ ᱮᱫᱟ, ᱱᱚᱝᱠᱟᱱ ᱠᱟᱛᱷᱟ ᱜᱮ ᱵᱟᱝ ᱠᱟᱱᱟ᱾ ᱛᱟᱦᱚᱞᱮ ᱢᱟᱨᱟᱝ ᱵᱩᱨᱩ ᱪᱚᱰᱚᱨᱮ ᱞᱟᱹᱜᱤᱫ ᱡᱟᱦᱟᱸ ᱥᱟᱨᱮᱡ ᱚᱱᱟ ᱦᱟᱺᱰᱤ ᱫᱚ ᱮᱠᱮᱱ ᱠᱚᱲᱟ ᱦᱚᱯᱚᱱ ᱠᱚ ᱯᱨᱚᱥᱟᱫ ᱞᱮᱠᱟ ᱠᱚ ᱧᱩ ᱦᱟᱹᱴᱤᱧᱟ᱾ ᱟᱨ ᱠᱩᱲᱤ ᱦᱚᱯᱚᱱ ᱞᱟᱹᱜᱤᱫ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱞᱟᱹᱜᱤᱫ ᱡᱟᱦᱟᱸ ᱦᱟᱺᱰᱤ ᱫᱚᱦᱚ ᱟᱠᱟᱱ ᱫᱚ, ᱱᱚᱣᱟ ᱫᱚ ᱟᱭᱳ ᱦᱚᱲ ᱠᱚ ᱱᱩᱠᱩ ᱧᱩᱛᱩᱢ ᱯᱨᱚᱥᱟᱫ ᱞᱮᱠᱟ ᱵᱟᱠᱚ ᱧᱩᱭᱟ, ᱟᱨ ᱫᱟᱜ ᱨᱮᱠᱚ ᱫᱩᱞ ᱜᱤᱰᱤ ᱠᱟᱜᱼᱟ᱾ ᱛᱟᱦᱚᱞᱮ ᱱᱚᱜᱼᱚ ᱱᱚᱣᱟ ᱦᱚᱛᱮᱡ ᱛᱮ ᱟᱵᱚ ᱚᱱᱟ ᱠᱟᱛᱷᱟ ᱦᱚᱸ ᱢᱮᱱᱟᱜᱼᱟ᱾ ᱟᱨ ᱱᱚᱜᱼᱚ ᱱᱚᱝᱠᱟ ᱦᱩᱭᱩᱜ ᱠᱟᱱᱟ ᱠᱟᱛᱷᱟ ᱫᱚ᱾